ᱧᱮᱞᱮᱫ ᱟᱢ ᱪᱮ? ᱱᱚᱛᱮ ᱧᱮᱞᱚᱜ ᱠᱟᱱᱟ ᱵᱮᱥ᱾ Welcome to my new vlog. ᱡᱚᱴᱟᱣ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱥᱱᱟ ᱯᱟᱛᱟ ᱦᱩᱭᱩᱜ ᱠᱟᱱᱟ᱾ ᱟᱫᱚ ᱟᱥᱱᱟ ᱯᱟᱛᱟ ᱨᱮᱜᱮ ᱟᱥᱱᱟ ᱟᱹᱛᱩ ᱨᱮ ᱪᱮᱫ ᱞᱮᱠᱟ ᱠᱚ ᱥᱟᱡᱟᱣ ᱟᱠᱟᱫ, ᱚᱱᱟ ᱜᱮ ᱱᱟᱦᱟᱜ ᱵᱚᱱ ᱧᱮᱞᱟ᱾ ᱟᱨ ᱪᱮᱫ ᱞᱮᱠᱟ ᱠᱚ ᱯᱚᱛᱟᱣ ᱟᱠᱟᱫ ᱱᱟᱦᱟᱜ, ᱟᱨ ᱯᱟᱛᱟ ᱴᱟᱺᱰᱤ ᱞᱟᱹᱜᱤᱫ ᱫᱚ ᱯᱟᱨᱥᱚᱱᱟᱞ ᱱᱟᱦᱟᱜ ᱵᱚᱱ ᱵᱮᱱᱟᱣᱮᱜᱼᱟ᱾ ᱟᱨ ᱱᱚᱰᱮ ᱠᱷᱚᱱ ᱱᱟᱦᱟᱜ ᱠᱚ ᱥᱣᱟᱜᱚᱛ ᱠᱚ ᱡᱚᱲᱟᱣ ᱟᱠᱟᱫ ᱵᱚᱱᱟ ᱟᱹᱛᱩ ᱛᱟᱞᱟ ᱮᱱᱴᱨᱤ ᱞᱟᱹᱜᱤᱫ ᱱᱟᱦᱟᱜ, ᱦᱮᱸ ᱪᱮ᱾ ᱟᱨ ᱚᱠᱟ ᱠᱚᱨᱮ ᱵᱮᱥ ᱵᱮᱥ ᱠᱚ ᱯᱚᱛᱟᱣ ᱟᱠᱟᱫ, ᱚᱱᱟ ᱠᱚᱜᱮ ᱱᱟᱦᱟᱜ ᱫᱮᱠᱷᱟᱣ ᱯᱮᱭᱟ᱾ ᱟᱨ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ᱾ ᱟᱨ ᱱᱤᱛᱚᱜ ᱢᱟ ᱨᱤᱢᱤᱞ ᱧᱚᱜ ᱟᱠᱟᱱ, ᱱᱟᱯᱟᱭ ᱫᱷᱟᱨᱟ ᱪᱮᱦᱨᱟ ᱵᱩᱡᱷᱟᱹᱜ ᱠᱟᱱᱟ, ᱟᱞᱚᱭ ᱫᱟᱜ ᱜᱚᱫ ᱢᱟ᱾ ᱟᱨ ᱨᱮᱠᱚᱨᱰᱤᱝ ᱠᱚ ᱪᱟᱵᱟᱭᱮᱱ ᱠᱷᱟᱱ ᱫᱚᱭ ᱫᱟᱜ ᱢᱟ᱾ ᱟᱨ ᱱᱩᱭ ᱠᱩᱲᱤ ᱜᱤᱫᱽᱨᱟᱹ ᱱᱟᱦᱟᱜ ᱠᱚ ᱯᱳᱥᱴᱟᱨ ᱟᱠᱟᱫᱮᱭᱟ ᱛᱟᱵᱚᱱ, ᱚᱠᱚᱭ ᱠᱟᱱ ᱪᱚᱭ, ᱟᱹᱰᱤ ᱱᱟᱯᱟᱭ ᱧᱮᱞᱚᱜ ᱠᱟᱱᱟ᱾ ᱡᱟᱦᱳ, ᱟᱪᱪᱷᱟ, ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱱᱚᱣᱟ ᱫᱚ ᱱᱟᱦᱟᱜ ᱟᱹᱛᱩ ᱠᱟᱱᱟ ᱱᱟᱦᱟᱜ ᱛᱟᱵᱚᱱ, ᱟᱨ ᱡᱟᱦᱟᱸ ᱨᱮᱠᱚ ᱯᱚᱛᱟᱣ ᱠᱟᱜᱼᱟ, ᱚᱸᱰᱮ ᱫᱚ ᱥᱚᱞᱚᱠ ᱫᱚ ᱱᱟᱦᱟᱜ ᱞᱟᱛᱟᱨ ᱠᱩᱞᱦᱤ ᱠᱟᱱᱟ ᱛᱟᱵᱚᱱ᱾ ᱧᱮᱞᱮᱜᱼᱟ ᱵᱚᱱ ᱪᱮ, ᱵᱟᱵᱟ, ᱡᱟᱸᱜᱟ ᱠᱚ ᱥᱟᱡᱟᱣ ᱠᱟᱜᱼᱟ᱾ ᱯᱚᱛᱟᱣ ᱠᱚᱢᱟ ᱚᱱᱞᱤ ᱯᱚᱛᱟᱣ ᱥᱩᱢᱩᱝ᱾ ᱯᱩᱨᱟᱹ ᱟᱨᱴᱤᱥᱴ ᱠᱚᱠᱚ ᱟᱹᱜᱩ ᱞᱮᱫ ᱠᱚᱣᱟ᱾ ᱪᱤᱠᱟᱹᱛᱮ ᱪᱮ ᱱᱚᱝᱠᱟ ᱫᱚᱠᱟᱱ ᱠᱚᱠᱚ ᱵᱟᱹᱭᱥᱟᱹᱣ ᱠᱟᱜᱼᱟ, ᱟᱨ ᱱᱚᱝᱠᱟ ᱱᱟᱦᱟᱜ ᱠᱚ ᱥᱟᱡᱟᱣ ᱠᱟᱜᱼᱟ ᱛᱟᱵᱚᱱ᱾ ᱟᱨ ᱱᱚᱣᱟ ᱫᱚ ᱱᱟᱦᱟᱜ ᱯᱟᱨᱥᱚᱱᱟᱞ ᱟᱹᱛᱩ ᱨᱮᱭᱟᱜ ᱜᱮ ᱱᱟᱦᱟᱜ ᱵᱚᱱ ᱵᱮᱱᱟᱣᱮᱜᱼᱟ᱾ ᱟᱨ ᱱᱚᱝᱠᱟ ᱥᱟᱡᱟᱣ, ᱟᱨ ᱱᱚᱣᱟ ᱫᱚ ᱞᱟᱛᱟᱨ ᱠᱩᱞᱦᱤ ᱠᱟᱱᱟ ᱱᱟᱦᱟᱜ ᱛᱟᱵᱚᱱ, ᱵᱟᱰᱟᱭ ᱠᱟᱱᱟ᱾ ᱟᱨ ᱱᱚᱛᱮ ᱫᱚ, ᱱᱚᱛᱮ ᱦᱚᱸᱠᱚ ᱥᱟᱡᱟᱣ ᱠᱟᱜ ᱜᱮᱭᱟ ᱜᱚᱴᱟ ᱜᱮ, ᱢᱟᱱᱮ ᱵᱷᱤᱛ ᱫᱚ ᱟᱹᱰᱤ ᱱᱟᱯᱟᱭ ᱧᱮᱞᱚᱜ ᱠᱟᱱᱟ᱾ ᱡᱤᱞᱤᱧ ᱠᱚ ᱱᱟᱦᱟᱜ ᱢᱟᱲᱟᱝ ᱥᱮᱫ ᱨᱮᱭᱟᱜ ᱠᱚᱭᱚᱜ ᱢᱮ, ᱟᱨ ᱴᱚᱠᱚᱨ ᱠᱚ ᱟᱨ ᱦᱚᱲ ᱵᱟᱠᱷᱟᱱ ᱠᱚ ᱫᱟᱞ ᱞᱟᱜᱟ᱾ ᱧᱮᱞᱮᱜᱼᱟ ᱯᱮ ᱪᱮ? ᱯᱚᱛᱟᱣ ᱟᱠᱟᱫ ᱠᱚ ᱡᱚᱛᱚ᱾ ᱫᱮᱞᱟ, ᱫᱮᱞᱟ᱾ ᱚᱯᱟᱨᱮᱴᱟᱨ᱾ ᱫᱟᱜ ᱩᱰᱟᱹᱭ᱾ ᱫᱚ ᱪᱮᱫ ᱮ ᱪᱤᱠᱟᱹᱭᱟ ᱱᱩᱭ? ᱵᱚᱱ ᱵᱟᱭᱤᱠ ᱛᱮᱜᱮ ᱫᱟᱬᱟ ᱯᱟᱲᱟᱜ ᱠᱟᱱᱟ, ᱪᱷᱤᱴᱤᱭᱟᱹ ᱪᱷᱤᱴᱤᱭᱟᱹ ᱴᱚᱞᱟ ᱠᱟᱱᱟ ᱱᱟᱦᱟᱜ, ᱟᱨ ᱞᱟᱹᱴᱩ ᱫᱷᱟᱨᱟ ᱴᱚᱞᱟ ᱠᱟᱱᱟ, ᱮᱱᱠᱷᱟᱱ ᱫᱚ ᱵᱟᱭᱤᱠ ᱛᱮᱜᱮ ᱱᱟᱦᱟᱜ ᱫᱟᱬᱟ ᱯᱟᱲᱟᱜ ᱠᱟᱱᱟ ᱛᱟᱵᱚᱱ᱾ ᱟᱨ ᱱᱚᱛᱮ ᱠᱷᱚᱱ ᱢᱟ ᱱᱚᱝᱠᱟ ᱠᱚ ᱥᱟᱡᱟᱣ ᱠᱟᱜᱼᱟ, ᱱᱚᱣᱟ ᱫᱚ ᱱᱟᱦᱟᱜ ᱡᱤᱭᱟᱹᱲ ᱫᱟᱜ ᱥᱮᱫ ᱠᱷᱚᱱ ᱦᱮᱡ, ᱟᱨ ᱦᱟᱱᱛᱮ ᱫᱚ ᱡᱟᱦᱟᱸ ᱮᱱᱟᱝ ᱤᱧ ᱫᱮᱠᱷᱟᱣᱟᱫ ᱯᱮᱭᱟ, ᱚᱱᱛᱮ ᱫᱚ ᱴᱟᱝᱜᱚᱨ ᱡᱚᱰᱟ ᱥᱮᱫ ᱠᱷᱚᱱ ᱦᱮᱡ ᱱᱟᱦᱟᱜ ᱛᱟᱵᱚᱱ ᱦᱮᱡ, ᱟᱨ ᱵᱟᱭᱤᱠ ᱛᱮᱜᱮ ᱫᱟᱬᱟ ᱯᱟᱲᱟᱜ ᱠᱟᱱᱟ, ᱡᱟᱦᱟᱸ ᱪᱮ ᱪᱷᱤᱴᱤᱭᱟᱹ ᱜᱮᱭᱟ ᱪᱮ ᱴᱚᱞᱟᱴᱟ᱾ ᱱᱩᱠᱩ ᱱᱟᱦᱟᱜ ᱯᱮᱲᱟ ᱠᱩᱲᱤ ᱠᱚ ᱮᱱᱮᱡ ᱠᱚ ᱦᱮᱡ ᱤᱫᱤ ᱠᱟᱱᱟ ᱱᱟᱦᱟᱜ ᱛᱟᱵᱚᱱ, ᱦᱳᱭ ᱪᱮ᱾ ᱮᱱᱮᱡ ᱡᱩᱢᱟᱹᱭ᱾ ᱵᱟᱥ, ᱱᱚᱝᱠᱟ ᱠᱚ ᱯᱚᱛᱟᱣ ᱟᱠᱟᱫ, ᱡᱚᱛᱚ ᱫᱷᱟᱨᱟ ᱜᱮᱠᱚ ᱯᱚᱛᱟᱣ ᱟᱠᱟᱫ, ᱮᱱᱠᱷᱟᱱ ᱱᱚᱝᱠᱟ ᱯᱩᱨᱟᱹ ᱥᱤᱨᱤᱭᱟᱞ ᱛᱮ ᱠᱮᱢᱨᱟ ᱤᱫᱤ ᱧᱮᱞᱮᱜᱼᱟ ᱯᱮ ᱪᱮ ᱢᱤᱫ ᱥᱟᱭᱤᱰ, ᱱᱚᱣᱟ ᱫᱚ ᱢᱤᱫ ᱥᱟᱭᱤᱰ ᱫᱷᱟᱨᱟ ᱜᱮᱭᱟ ᱚᱲᱟᱜ ᱠᱚᱫᱚ᱾ ᱟᱨ ᱦᱚᱭᱟ ᱱᱟᱦᱟᱜ᱾ ᱱᱤᱛᱚᱜ ᱫᱚ ᱱᱟᱦᱟᱜ ᱯᱟᱛᱟ ᱴᱚᱞᱟ, ᱢᱟᱱᱮ ᱯᱟᱛᱟ ᱡᱟᱦᱟᱸ ᱥᱮᱫ ᱛᱮ ᱦᱩᱭᱩᱜ ᱠᱟᱱᱟ, ᱚᱱᱛᱮ ᱫᱷᱟᱨᱟ ᱜᱟᱹᱰᱤ ᱟᱹᱰᱤ ᱡᱳᱨ ᱦᱤᱡᱩᱜ ᱠᱟᱱᱟ᱾ ᱵᱟᱵᱟ KTM ᱠᱚᱲᱟ ᱞᱩᱥᱟᱹᱨ ᱠᱟᱱ ᱜᱮᱭᱟ᱾ ᱚᱱᱠᱟ ᱱᱟᱦᱟᱜ ᱛᱮᱦᱮᱧ ᱫᱚ ᱱᱩᱠᱩ ᱫᱚ ᱵᱟᱠᱚ ᱨᱟᱹᱥᱠᱟᱹᱜ ᱠᱟᱱᱟ ᱯᱟᱞᱮᱱ ᱛᱟᱵᱚᱱ, ᱟᱵᱚ ᱜᱮ ᱱᱟᱦᱟᱜ ᱵᱚᱱ ᱨᱟᱹᱥᱠᱟᱹᱜ ᱠᱟᱱᱟ᱾ ᱨᱟᱹᱥᱠᱟᱹ ᱢᱟᱱᱮ ᱪᱮᱫ, ᱵᱷᱤᱰᱤᱭᱳ ᱵᱮᱱᱟᱣ ᱵᱚᱱ ᱦᱤᱡᱩᱜ ᱠᱟᱱᱟ᱾ ᱱᱚᱜᱼᱚᱭ ᱯᱮ ᱧᱮᱞᱮᱜᱼᱟ ᱪᱮ ᱥᱟᱡᱟᱣ ᱥᱟᱯᱲᱟᱣ ᱟᱥᱱᱟ ᱟᱹᱛᱩ᱾ ᱱᱚᱜᱼᱚᱭ ᱱᱚᱝᱠᱟ ᱪᱚᱨᱚᱠ ᱪᱚᱨᱚᱠ ᱠᱟᱢᱟᱨ ᱠᱚᱪᱟ ᱠᱚ ᱦᱮᱡ ᱟᱠᱟᱱᱟ᱾ ᱦᱟᱺᱰᱤ ᱟᱹᱠᱷᱨᱤᱧᱟ ᱩᱱᱤ ᱟᱭᱳ ᱦᱚᱲ ᱫᱚᱭ ᱠᱟᱹᱫᱤᱧᱟ᱾ ᱟᱨ ᱱᱚᱝᱠᱟ ᱱᱟᱦᱟᱜ ᱛᱟᱵᱚᱱ ᱱᱚᱣᱟ ᱫᱚ ᱪᱮᱫ ᱞᱮᱠᱟ ᱠᱚ ᱢᱮᱱᱟ, ᱱᱚᱣᱟ ᱠᱚᱢᱯᱤᱴᱤᱥᱚᱱ ᱫᱚᱠᱚ ᱫᱚᱦᱚᱭ ᱜᱮᱭᱟ ᱱᱚᱝᱠᱟ᱾ ᱪᱟᱸᱜᱟ ᱧᱮᱞᱚᱜ ᱠᱟᱱᱟ ᱪᱮ?